ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱠᱟᱫᱟ, ᱟᱨ ᱚᱱᱟ ᱫᱚ ᱨᱤᱯᱞᱟᱭ ᱵᱷᱤᱰᱤᱭᱳ ᱫᱚ ᱵᱟᱝ ᱠᱟᱱᱟ, ᱮᱠᱪᱩᱭᱮᱞᱤ ᱚᱱᱟ ᱫᱚ ᱨᱮᱠᱚᱨᱰᱤᱝ ᱵᱷᱤᱰᱤᱭᱳ ᱠᱟᱱᱟ᱾ ᱟᱫᱚ ᱱᱤᱭᱟᱹ ᱠᱚ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱛ ᱨᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱟᱛᱮ ᱱᱤᱭᱟᱹ ᱵᱷᱤᱰᱤᱭᱳ ᱮᱦᱚᱵ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ ᱪᱮᱫ ᱨᱮᱭᱟᱜ ᱵᱟᱵᱚᱛ ᱨᱮᱭᱟᱜ ᱠᱟᱱᱟ ᱟᱨ ᱪᱮᱫᱟᱜ ᱱᱚᱣᱟ ᱵᱷᱤᱰᱤᱭᱳ ᱟᱯᱞᱳᱰᱚᱜ ᱠᱟᱱᱟ᱾ ᱮᱱᱛᱮᱫ ᱱᱚᱣᱟ ᱵᱷᱤᱰᱤᱭᱳ ᱫᱚ ᱠᱟᱱᱟ ᱨᱤᱭᱮᱞ ᱜᱷᱚᱴᱚᱱᱟ, ᱟᱨ ᱚᱱᱟ ᱫᱚ ᱤᱧ ᱥᱟᱶᱛᱮ ᱢᱤᱫ ᱦᱚᱲᱮ ᱜᱟᱞᱢᱟᱨᱟᱣ ᱠᱟᱱᱟ, ᱟᱨ ᱩᱱᱤ ᱫᱚ ᱤᱧ ᱱᱟᱱᱟ ᱞᱮᱠᱟᱱ ᱦᱚᱲ ᱠᱟᱱ ᱜᱮᱭᱟᱭ᱾ ᱟᱨ ᱩᱱᱤ ᱫᱚ ᱢᱤᱫ ᱡᱟᱭᱜᱟ ᱨᱮ ᱡᱟᱶᱟᱭ ᱞᱮᱱᱟ, ᱟᱨ ᱩᱱᱤ ᱫᱚ ᱚᱱᱟ ᱡᱟᱶᱟᱭ ᱚᱲᱟᱜ ᱨᱮ ᱵᱟᱭ ᱞᱟᱥᱴᱤᱝ ᱫᱟᱲᱮᱭᱟᱫᱟ, ᱟᱨ ᱩᱱᱤ ᱫᱚ ᱵᱤᱫᱮᱥ ᱡᱟᱭᱜᱟ, ᱢᱮᱛᱟᱜ ᱢᱮ ᱥᱤᱠᱤᱢ ᱛᱮ ᱠᱟᱹᱢᱤ ᱪᱟᱞᱟᱣ ᱠᱟᱱᱟ᱾ ᱟᱨ ᱩᱱᱤ ᱫᱚ ᱢᱤᱫᱴᱮᱡ ᱠᱩᱲᱤ ᱜᱤᱫᱽᱨᱟᱹ ᱢᱮᱱᱟᱭ ᱛᱟᱭᱟ, ᱟᱨ ᱵᱩᱡᱷᱟᱹᱣ ᱠᱟᱜ ᱢᱮ 2-3 ᱵᱚᱪᱷᱚᱨ ᱨᱮᱱ ᱠᱩᱲᱤ ᱜᱤᱫᱽᱨᱟᱹ ᱠᱟᱱᱟᱭ, ᱩᱱᱠᱩ ᱥᱟᱨᱱᱟ ᱥᱚᱢᱟᱡᱽ ᱨᱮᱱ ᱠᱟᱱᱟᱭ᱾ ᱟᱨ ᱛᱮᱦᱮᱧ ᱫᱚ ᱵᱷᱤᱰᱤᱭᱳᱧ ᱵᱮᱱᱟᱣᱮᱫ ᱠᱟᱱ ᱠᱟᱨᱚᱱ, ᱚᱱᱟ ᱨᱮᱭᱟᱜ ᱵᱤᱥᱚᱭ ᱫᱚ ᱱᱚᱣᱟ ᱠᱟᱱᱟ ᱡᱮ ᱪᱮᱫᱟᱜ ᱚᱱᱠᱟᱱᱟᱜ ᱦᱩᱭᱩᱜ ᱠᱟᱱᱟ ᱟᱨ ᱪᱮᱫ ᱠᱷᱟᱹᱛᱤᱨ ᱛᱮ᱾ ᱟᱨ ᱟᱵᱚ ᱡᱩᱫᱤ ᱱᱚᱝᱠᱟᱱ ᱵᱷᱤᱰᱤᱭᱳ ᱵᱟᱵᱚᱱ ᱵᱮᱱᱟᱣᱟ ᱟᱨ ᱥᱮ ᱱᱚᱝᱠᱟᱱᱟᱜ ᱵᱷᱤᱰᱤᱭᱳ ᱵᱟᱵᱚᱱ ᱟᱯᱞᱳᱰᱟ ᱤᱭᱩᱴᱩᱵᱽ ᱨᱮ, ᱠᱚᱪᱞᱚᱱ ᱠᱟᱛᱮ ᱠᱚ ᱩᱰᱩᱠ ᱠᱚᱛᱟ ᱵᱚᱱᱟ᱾ ᱟᱨ ᱚᱱᱮ ᱚᱱᱠᱟ ᱜᱮ ᱦᱩᱭ ᱠᱟᱱᱟ᱾ ᱢᱮᱱᱠᱷᱟᱱ ᱟᱹᱰᱤ ᱫᱩᱠ ᱮ ᱥᱟᱦᱟᱣ ᱠᱮᱫᱟ ᱱᱩᱭ ᱤᱧ ᱱᱟᱱᱟ ᱫᱚ᱾ ᱟᱹᱰᱤ ᱫᱩᱠ ᱮ ᱥᱟᱦᱟᱣ ᱠᱮᱫ ᱛᱮ ᱱᱩᱭ ᱫᱚ ᱚᱱᱟ ᱡᱟᱶᱟᱭ ᱚᱲᱟᱜ ᱨᱮ ᱵᱟᱭ ᱛᱟᱦᱮᱸ ᱫᱟᱲᱮᱭᱟᱫ ᱛᱮ ᱩᱱᱤ ᱫᱚ ᱩᱰᱩᱠ ᱪᱟᱞᱟᱣ ᱦᱩᱭᱮᱱ ᱛᱟᱭᱟ᱾ ᱵᱟᱵᱚᱱ ᱨᱤᱥ ᱵᱟᱵᱚᱱ ᱜᱚᱜ ᱮᱫ ᱠᱟᱱ ᱛᱟᱠᱚᱣᱟ ᱟᱨ ᱥᱮ ᱩᱱᱠᱩ ᱠᱚᱨᱮᱱ ᱵᱟᱹᱦᱩ ᱵᱤᱴᱤ ᱠᱚ ᱚᱱᱮ ᱚᱱᱠᱟᱭᱮᱫ ᱠᱚᱣᱟ ᱠᱚ, ᱢᱮᱱᱠᱷᱟᱱ ᱟᱵᱚ ᱫᱚ ᱛᱷᱚᱲᱟ ᱦᱚᱸ ᱵᱟᱵᱚᱱ ᱜᱩᱱᱟᱹᱱ ᱵᱷᱟᱵᱽᱱᱟᱜ ᱠᱟᱱᱟ ᱪᱮᱫᱟᱜ ᱵᱚᱱ ᱚᱱᱮ ᱚᱱᱠᱟᱭᱮᱫ ᱠᱚᱣᱟ ᱢᱮᱱᱛᱮ᱾ ᱢᱮᱱᱠᱷᱟᱱ ᱩᱱᱠᱩ ᱠᱚᱣᱟᱜ ᱡᱤᱣᱤ ᱫᱚ ᱵᱚᱞᱮ ᱪᱮᱫ ᱦᱚᱸ ᱵᱟᱝ ᱠᱟᱱ ᱛᱟᱠᱚᱣᱟ᱾ ᱚᱱᱟ ᱤᱭᱟᱹᱛᱮ ᱩᱱᱠᱩ ᱠᱚ ᱵᱟᱹᱲᱤᱡ ᱮᱫ ᱠᱚᱣᱟ, ᱢᱮᱛᱟᱜ ᱢᱮ ᱵᱚᱞ ᱞᱮᱠᱟ ᱵᱚᱱ ᱠᱷᱮᱞᱳᱰᱮᱫ ᱠᱚᱣᱟ, ᱟᱨ ᱩᱱᱠᱩ ᱫᱚ ᱥᱮᱥ ᱢᱮᱥ ᱨᱮᱵᱚᱱ ᱵᱟᱹᱜᱤᱭᱮᱫ ᱠᱚ ᱠᱟᱱᱟ᱾ ᱢᱮᱱᱠᱷᱟᱱ ᱛᱮᱦᱮᱧ ᱫᱚ ᱵᱟᱭᱵᱮᱞ ᱠᱷᱚᱱᱟᱜ ᱫᱚ ᱵᱟᱹᱧ ᱵᱟᱪᱷᱟᱣ ᱟᱠᱟᱫ ᱛᱟᱵᱚᱱᱟ, ᱢᱮᱱᱠᱷᱟᱱ ᱛᱮᱦᱮᱧ ᱫᱚ ᱩᱱᱤᱭᱟᱜ, ᱚᱠᱚᱭ ᱩᱱᱤ ᱥᱟᱶᱛᱮᱧ ᱜᱟᱞᱢᱟᱨᱟᱣ ᱟᱠᱟᱫ, ᱩᱱᱤᱭᱟᱜ ᱨᱮᱠᱚᱨᱰᱤᱝ ᱟᱯᱮ ᱛᱟᱞᱟᱨᱤᱧ ᱟᱹᱜᱩᱭᱮᱫ ᱠᱟᱱᱟ ᱟᱨ ᱚᱱᱟ ᱯᱮ ᱟᱸᱡᱚᱢᱟ᱾ ᱟᱫᱚ ᱱᱤᱭᱟᱹ ᱜᱮ ᱪᱮᱫ ᱞᱮᱠᱟ ᱩᱱᱤ ᱥᱟᱶᱛᱮᱧ ᱯᱷᱳᱱ ᱛᱮᱧ ᱜᱟᱞᱢᱟᱨᱟᱣ ᱠᱟᱱᱟ, ᱟᱫᱚ ᱱᱚᱣᱟ ᱠᱚ ᱵᱟᱵᱚᱛ ᱨᱮᱭᱟᱜ ᱜᱮ ᱩᱱᱤ ᱥᱟᱶᱛᱮ ᱟᱯᱮ ᱜᱟᱯᱟᱞᱢᱟᱨᱟᱣ ᱟᱸᱡᱚᱢ ᱦᱚᱪᱚ ᱯᱮᱭᱟ, ᱪᱮᱫ ᱠᱚᱞᱤᱧ ᱜᱟᱞᱢᱟᱨᱟᱣ ᱠᱟᱱᱟ ᱢᱮᱱᱛᱮ᱾ ᱢᱮᱱᱠᱷᱟᱱ ᱩᱱᱤ ᱫᱚ ᱟᱵᱚ ᱱᱟᱣᱟ ᱥᱚᱢᱟᱡᱽ ᱨᱮᱱ ᱫᱚᱭ ᱵᱟᱝ ᱠᱟᱱᱟ, ᱢᱮᱱᱠᱷᱟᱱ ᱩᱱᱤ ᱫᱚ ᱢᱟᱨᱮ ᱥᱚᱢᱟᱡᱽ ᱨᱮᱱ ᱠᱟᱱ ᱜᱮᱭᱟᱭ᱾ ᱟᱨ ᱚᱱᱟ ᱤᱭᱟᱹ ᱞᱮᱠᱟᱛᱮ ᱩᱱᱤ ᱫᱚ ᱢᱤᱢᱤᱫ ᱥᱟᱞᱦᱟᱭ ᱮᱢᱟᱣᱟᱫᱮ ᱛᱟᱦᱮᱸ ᱠᱟᱱᱟ᱾ ᱟᱨ ᱟᱞᱮ ᱤᱥᱟᱹᱭ ᱥᱚᱢᱟᱡᱽ ᱨᱮᱢ ᱡᱟᱶᱟᱭ ᱞᱮᱱᱠᱷᱟᱱ ᱚᱱᱠᱟ ᱫᱚ ᱵᱟᱝ ᱦᱩᱭ ᱠᱚᱜᱼᱟ, ᱪᱮᱫᱟᱜ ᱮᱱᱛᱮᱫ ᱚᱠᱟᱴᱟᱜ ᱤᱥᱚᱨᱮ ᱡᱚᱲᱟᱣ ᱟᱠᱟᱫ ᱛᱚᱱᱚᱞ, ᱵᱟᱯᱞᱟ ᱛᱚᱱᱚᱞ ᱫᱚ ᱢᱟᱱᱣᱟ ᱫᱚ ᱚᱦᱚ ᱠᱚ ᱛᱚᱯᱟᱜ ᱵᱷᱮᱜᱟᱨ ᱢᱟ, ᱚᱱᱟ ᱢᱮᱱᱛᱮ ᱥᱤᱠᱷᱟᱹᱣᱱᱟ ᱠᱚ ᱧᱟᱢ ᱠᱮᱭᱟ᱾ ᱢᱮᱱᱠᱷᱟᱱ ᱩᱱᱤ ᱫᱚ ᱥᱟᱨᱱᱟ ᱥᱚᱢᱟᱡᱽ, ᱢᱮᱛᱟᱜ ᱢᱮ ᱦᱤᱱᱫᱩ ᱥᱚᱢᱟᱡᱽ ᱨᱮ ᱡᱟᱶᱟᱭᱮᱱᱟ ᱵᱟᱝ, ᱟᱫᱚ ᱚᱱᱟ ᱤᱭᱟᱹᱛᱮ ᱚᱱᱮ ᱚᱱᱠᱟ ᱦᱩᱭᱮᱱ ᱛᱟᱭᱟ ᱫᱚᱥᱟ, ᱟᱨ ᱞᱟᱥ ᱨᱮᱫᱚ ᱠᱚ ᱵᱟᱹᱜᱤᱭᱟᱫᱮᱭᱟ ᱟᱨ ᱥᱮ ᱟᱡ ᱦᱚᱸ ᱵᱟᱭ ᱛᱟᱦᱮᱸ ᱫᱟᱲᱮᱭᱟᱫᱟ᱾ ᱟᱫᱚ ᱚᱱᱟᱜᱮ ᱫᱮᱞᱟ, ᱚᱱᱟ ᱵᱷᱤᱰᱤᱭᱳ ᱪᱮᱫ ᱞᱮᱠᱟ ᱠᱟᱱᱟ ᱵᱟᱝ ᱠᱟᱱᱟ, ᱥᱮ ᱚᱱᱟ ᱨᱮᱠᱚᱨᱰᱤᱝ ᱪᱮᱫ ᱞᱮᱠᱟ ᱠᱟᱱᱟ ᱵᱟᱝ ᱠᱟᱱᱟ, ᱚᱱᱟ ᱮᱦᱚᱵ ᱠᱷᱚᱱ ᱢᱩᱪᱟᱹᱫ ᱦᱟᱹᱵᱤᱡ ᱛᱮ ᱡᱮᱢᱚᱱ ᱯᱮ ᱟᱸᱡᱚᱢ ᱯᱩᱨᱟᱹᱣ ᱞᱟᱹᱜᱤᱫ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ᱾ ᱫᱮᱞᱟ ᱛᱚᱵᱮ ᱚᱱᱟ ᱵᱷᱤᱰᱤᱭᱳ ᱵᱚᱱ ᱥᱮ ᱚᱱᱟ ᱨᱮᱠᱚᱨᱰᱤᱝ ᱵᱚᱱ ᱟᱸᱡᱚᱢ ᱞᱮᱜᱮ᱾ ᱡᱮᱢᱚᱱ ᱚᱱᱮ ᱮᱢᱮᱱ ᱠᱷᱟᱹᱛᱤᱨ ᱛᱮ ᱵᱟᱹᱲᱤᱡ ᱠᱟᱜ ᱞᱤᱧ ᱠᱚ, ᱮᱠᱫᱚᱢ ᱚᱱᱠᱟ ᱡᱟᱭᱜᱟ ᱨᱮᱜᱮ ᱥᱩᱠ ᱵᱟᱹᱞᱤᱧ ᱧᱟᱢ, ᱢᱤᱫᱴᱮᱡ ᱦᱚᱸ ᱵᱟᱝ ᱚᱱᱠᱟ᱾ ᱪᱮᱫ ᱞᱮᱠᱟ ᱱᱩᱭ ᱨᱟᱜ ᱵᱟᱲᱟᱭᱟ ᱜᱤᱫᱽᱨᱟᱹ ᱦᱚᱸ᱾ ᱚᱠᱚᱭ, ᱚᱱᱤᱞ? ᱵᱟᱝ, ᱵᱤᱴᱤ ᱛᱤᱧ ᱪᱮᱫ ᱞᱮᱠᱟ ᱨᱟᱜ ᱵᱟᱲᱟᱭᱟ, ᱮᱨᱚᱠᱚᱢ ᱞᱤᱧ ᱨᱟᱜ ᱵᱟᱲᱟᱭᱟ, ᱠᱚᱥᱴᱚ ᱜᱮᱞᱤᱧ ᱛᱟᱦᱮᱱᱟ᱾ ᱟᱨ ᱚᱱᱤᱞ ᱫᱚ ᱪᱮᱫ ᱞᱮᱠᱟᱢ ᱞᱟᱹᱭ ᱠᱮᱫᱟ, ᱵᱟᱹᱲᱤᱡ ᱠᱟᱜ ᱵᱮᱱᱟ ᱠᱚ ᱟᱵᱮᱱ ᱫᱚ? ᱟᱡ ᱜᱚᱜᱚ ᱛᱟᱠᱚ ᱠᱚ ᱵᱟᱹᱲᱤᱡ ᱠᱟᱜ ᱞᱤᱧᱟ, ᱩᱱᱠᱤᱱ ᱫᱚ ᱵᱟᱝ᱾ ᱡᱮᱢᱚᱱ ᱟᱡ ᱜᱚᱜᱚ ᱛᱟᱠᱚ ᱟᱹᱞᱤᱧ ᱥᱮᱸᱫᱽᱨᱟ ᱠᱚ ᱦᱮᱡ ᱞᱮᱱᱟ ᱵᱟᱝ, ᱟᱹᱞᱤᱧ ᱢᱟ ᱵᱟᱹᱞᱤᱧ ᱪᱟᱞᱟᱣ ᱞᱮᱱᱟ᱾ ᱛᱚᱵᱮ ᱵᱟᱹᱞᱤᱧ ᱪᱟᱞᱟᱣ ᱞᱮᱱ ᱛᱮᱫᱚ ᱩᱱᱠᱩ ᱫᱚ ᱪᱮᱫ ᱨᱟᱸᱜᱟᱣ ᱠᱚ ᱫᱚᱦᱚ ᱠᱮᱫᱟ, ᱦᱟᱯᱮ ᱵᱟᱵᱮᱱ ᱦᱮᱡ ᱞᱮᱱᱟ, ᱟᱵᱮᱱ ᱚᱠᱟ ᱡᱟᱭᱜᱟ ᱨᱮᱜᱮ ᱥᱩᱠ ᱵᱟᱵᱮᱱ ᱧᱟᱢᱟ᱾ ᱚ᱾ ᱛᱚᱵᱮ ᱚᱱᱠᱟ ᱥᱩᱠ ᱜᱮ ᱵᱟᱹᱞᱤᱧ ᱛᱟᱦᱮᱱᱟ, ᱢᱤᱫ ᱨᱚᱠᱚᱢ ᱞᱤᱧ ᱨᱟᱜ ᱵᱟᱲᱟᱭᱮᱫ ᱠᱟᱱ ᱛᱟᱦᱮᱱᱟ᱾ ᱚ᱾ ᱟᱡ ᱜᱚ ᱛᱟᱠᱚ ᱠᱚ ᱚᱱᱠᱟ ᱟᱠᱟᱫ ᱞᱤᱧᱟ᱾ ᱟᱨ ᱟᱹᱠᱤᱱ ᱵᱚᱞᱮ ᱥᱩᱠ ᱠᱤᱱ ᱛᱟᱦᱮᱱᱟ ᱢᱮᱱᱛᱮ ᱟᱵᱮᱱ ᱠᱚ ᱵᱟᱹᱲᱤᱡ ᱠᱟᱜ ᱵᱮᱱᱟ, ᱢᱟᱱᱮ ᱩᱱᱤ ᱫᱚ ᱮᱴᱟᱜ ᱵᱟᱹᱦᱩᱭ ᱤᱫᱤᱭᱮᱭᱟ᱾ ᱚᱱᱮ ᱤᱫᱤ ᱠᱟᱫᱮᱭᱟ, ᱤᱫᱤ᱾ ᱵᱟᱝ, ᱚᱲᱟᱜ ᱛᱮ ᱟᱹᱜᱩ ᱠᱮᱫᱮᱭᱟᱭ? ᱟᱹᱜᱩ ᱫᱚ ᱵᱟᱭ ᱟᱹᱜᱩ ᱠᱟᱫᱮᱭᱟ, ᱠᱟᱹᱢᱤ ᱡᱟᱭᱜᱟ ᱨᱮᱜᱮ ᱢᱤᱫ ᱛᱮᱜᱮ ᱢᱮᱱᱟᱜ ᱠᱤᱱᱟ᱾ ᱚᱠᱟᱨᱮ ᱵᱟᱝ, ᱵᱮᱝᱜᱟᱞᱳᱨ ᱥᱮ ᱚᱠᱟᱨᱮ ᱵᱟᱝ ᱢᱮᱱᱟᱜ ᱠᱤᱱ? ᱜᱩᱡᱽᱨᱟᱴ ᱨᱮ, ᱵᱮᱝᱜᱟᱞᱳᱨ ᱨᱮᱢᱟ ᱟᱫᱚ ᱵᱟᱝ ᱛᱟᱦᱮᱸ ᱠᱟᱱ᱾ ᱚ, ᱜᱩᱡᱽᱨᱟᱴ ᱨᱮ, ᱦᱮᱸ᱾ ᱦᱮᱸ᱾ ᱛᱚᱵᱮ ᱟᱢ ᱫᱚ ᱚᱱᱮ ᱫᱮᱵᱤ ᱠᱷᱚᱡ ᱞᱟᱦᱟᱨᱮ ᱛᱚᱵᱮᱢ ᱩᱰᱩᱠ ᱟᱠᱟᱱᱟ? ᱫᱮᱵᱤ 2 ᱦᱟᱯᱛᱟ ᱞᱟᱦᱟ᱾ ᱯᱮᱲᱟ ᱦᱚᱲᱚᱜ ᱢᱮᱱᱛᱮᱧ ᱦᱮᱡ ᱞᱮᱱᱟ, ᱯᱟᱸᱡᱟ ᱠᱚ ᱦᱮᱡ ᱞᱮᱱ, ᱢᱮᱱ ᱠᱮᱫᱟ, "ᱫᱮᱵᱤ ᱯᱟᱨᱚᱢ ᱢᱟ ᱵᱟᱹᱧ ᱪᱟᱞᱟᱜᱼᱟ, ᱵᱟᱹᱧ ᱨᱩᱣᱟᱹᱲ ᱞᱮᱱᱟ᱾" ᱚ᱾ ᱟᱫᱚ ᱱᱤᱛᱚᱜ ᱫᱚ ᱵᱚᱞᱮ ᱠᱚ ᱥᱮᱸᱫᱽᱨᱟᱭᱮᱫ ᱵᱮᱱ ᱠᱟᱱᱟ? ᱥᱮᱸᱫᱽᱨᱟᱭᱮᱫ ᱞᱤᱧᱟ ᱠᱚ, ᱦᱮᱸ᱾ ᱚᱠᱟᱨᱮ ᱢᱮᱱᱟᱜ ᱠᱤᱱᱟ, ᱟᱹᱜᱩ ᱠᱤᱱᱟᱞᱮ᱾ ᱱᱤᱛᱚᱜ ᱫᱚ ᱵᱚᱞᱮ ᱟᱠᱨᱳᱥ ᱠᱟᱱᱟᱢ, ᱚᱱᱟ ᱢᱮᱱᱛᱮᱠᱚ ᱥᱮᱸᱫᱽᱨᱟᱭᱮᱫ ᱢᱮ ᱠᱟᱱᱟ, ᱦᱟᱝ? ᱦᱮᱸ᱾ ᱡᱩᱫᱤ ᱩᱱᱤ ᱫᱚ ᱯᱷᱳᱱ ᱦᱚᱸ ᱵᱟᱭ ᱨᱤᱥᱤᱵᱷ ᱞᱮᱫ ᱥᱮ ᱵᱟᱭ ᱜᱟᱞᱢᱟᱨᱟᱣ ᱞᱮᱱ, ᱩᱱᱤ ᱞᱤᱧ ᱫᱚᱦᱚᱭᱮᱭᱟ, ᱟᱹᱞᱤᱧ ᱥᱟᱶ ᱛᱮᱜᱮ ᱛᱟᱦᱮᱱᱟ, ᱚᱱᱠᱟ ᱦᱟᱱᱟ ᱟᱨ ᱪᱮᱫ ᱟᱡ ᱜᱚ ᱛᱟᱹᱠᱤᱱ ᱚᱱᱠᱟ᱾ ᱩᱱᱠᱤᱱ ᱛᱟᱦᱮᱱ ᱵᱷᱳᱨ ᱤᱧ ᱡᱩᱛᱩᱜᱼᱟ, ᱵᱟᱝ ᱦᱤᱞᱳᱜ ᱫᱚ ᱡᱩᱛᱩᱜ ᱟᱹᱧ, ᱜᱚᱡᱤᱧ ᱠᱤᱱ ᱩᱱᱠᱤᱱ᱾ ᱟᱪᱪᱷᱟ, ᱦᱟᱱᱦᱟᱨ ᱢᱮ ᱫᱚ ᱟᱪᱪᱷᱟ ᱴᱷᱤᱠ ᱜᱮᱭᱟ? ᱴᱷᱤᱠ ᱜᱮᱭᱟ ᱠᱤᱱ, ᱴᱷᱤᱠ ᱫᱚ᱾ ᱩᱱᱠᱩ ᱵᱟᱫ ᱵᱟᱹᱠᱤ ᱦᱚᱲ ᱴᱷᱮᱱ ᱤᱭᱟᱹ ᱛᱮᱜᱮ ᱤᱧ ᱢᱟᱱᱮ ᱟᱹᱲᱤᱥ ᱛᱮᱜᱮᱧ ᱦᱮᱡ ᱠᱟᱱᱟ᱾ ᱚ, ᱢᱟᱱᱮ ᱦᱟᱱᱦᱟᱨ ᱢᱮ ᱫᱚ ᱴᱷᱤᱠ ᱜᱮᱭᱟ, ᱟᱨ ᱦᱚᱧᱦᱟᱨ ᱢᱮ ᱫᱚ? ᱩᱱᱤ ᱢᱟ ᱴᱷᱤᱠ ᱴᱷᱟᱠ, ᱩᱱᱤᱭᱟᱜ ᱫᱩᱥᱤ ᱢᱟ ᱢᱤᱫᱴᱮᱡ ᱦᱚᱸ ᱵᱟᱹᱧ ᱧᱟᱢ ᱞᱟᱜᱟᱣ ᱞᱮᱫ ᱩᱱᱟᱹᱜ ᱫᱤᱱ ᱨᱮᱦᱚᱸ᱾ ᱚ, ᱟᱨ ᱟᱡᱷᱱᱟᱨ ᱢᱮ ᱫᱚ ᱪᱮᱫ ᱞᱮᱠᱟ ᱩᱱᱤ ᱫᱚ ᱟᱨᱦᱚᱸ? ᱩᱱᱤᱭᱟᱜ ᱠᱷᱟᱹᱛᱤᱨ ᱛᱮᱜᱮ ᱪᱚᱝ ᱤᱧ ᱢᱟ, ᱟᱨ ᱠᱷᱟᱡ ᱫᱚ ᱪᱮᱫ ᱞᱮᱠᱟ ᱤᱧ ᱩᱰᱩᱠ ᱠᱚᱜ ᱛᱟᱦᱮᱸ? ᱩᱱᱤᱭᱟᱜ ᱨᱚᱲ ᱜᱮ ᱵᱟᱝ ᱥᱟᱦᱟᱣ, ᱵᱟᱹᱧ ᱥᱟᱢᱵᱲᱟᱣ ᱫᱟᱲᱮᱭᱟᱜᱼᱟ, ᱟᱸᱡᱚᱢ ᱥᱟᱦᱟᱣ ᱫᱟᱲᱮᱭᱟᱜᱼᱟ᱾ ᱚᱱᱠᱟᱱᱟ ᱠᱚ, ᱦᱮᱸ ᱥᱮ ᱵᱟᱝ? ᱤᱫᱤ ᱠᱟᱠᱚᱣᱟ ᱠᱚ ᱟᱨ ᱞᱟᱥ ᱨᱮᱫᱚ ᱠᱚ ᱵᱟᱹᱜᱤ ᱠᱚᱣᱟ᱾ ᱛᱚᱵᱮ? ᱟᱫᱚ ᱚᱱᱟ ᱤᱭᱟᱹᱛᱮ ᱤᱧ ᱫᱚ ᱵᱟᱹᱧ ᱠᱩᱥᱤᱭᱟᱜᱼᱟ ᱱᱚᱝᱠᱟᱱᱟᱜ ᱫᱚ᱾ ᱟᱨ ᱡᱟᱹᱥᱛᱤ ᱠᱟᱭᱛᱮ ᱧᱮᱞᱚᱜ ᱠᱟᱱᱟ ᱚᱱᱟ ᱢᱟᱨᱮ ᱥᱚᱢᱟᱡᱽ ᱨᱮᱜᱮ ᱚᱱᱠᱟᱱᱟᱜ ᱫᱚ᱾ ᱧᱮᱞ ᱢᱮ, ᱪᱮᱫ ᱞᱮᱠᱟᱧ ᱢᱮᱱ ᱠᱮᱭᱟ? ᱤᱱᱟᱹ ᱨᱮᱜᱮ ᱚᱱᱠᱟᱱᱟᱜ ᱫᱚ᱾ ᱡᱮᱞᱮᱠᱟᱧ ᱢᱮᱱ ᱠᱮᱭᱟ, ᱱᱤᱛᱚᱜ ᱵᱟᱯᱞᱟ ᱢᱟ ᱵᱟᱝ ᱦᱩᱭ ᱠᱟᱱᱟ, ᱦᱟᱝ? ᱩᱦᱩᱸ᱾ ᱵᱟᱯᱞᱟ ᱵᱟᱝ ᱦᱩᱭ ᱠᱟᱱᱟ᱾ ᱵᱟᱯᱞᱟ ᱦᱩᱭ ᱠᱟᱛᱮ ᱟᱨ ᱵᱟᱯᱞᱟ ᱟᱹᱣᱨᱤ ᱦᱩᱭᱩᱜ ᱨᱮ ᱚᱱᱠᱟᱱ ᱜᱮᱭᱟ ᱨᱩᱞ ᱫᱚ, ᱩᱱᱠᱩᱣᱟᱜ ᱫᱚ ᱤᱱᱟᱹ ᱠᱟᱱ ᱜᱮᱭᱟ, ᱵᱟᱹᱜᱤ ᱠᱚᱣᱟ ᱠᱚ᱾ ᱤᱱᱟᱹ ᱠᱟᱱ ᱜᱮᱭᱟ, ᱦᱮᱸ᱾ ᱦᱮᱸ, ᱵᱟᱯᱞᱟ ᱠᱟᱛᱮ ᱨᱮᱦᱚᱸ ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱩᱱᱤ ᱵᱟᱹᱜᱤ ᱨᱮᱦᱚᱸ ᱥᱮ ᱩᱱᱤ ᱫᱟᱹᱲ ᱨᱮᱦᱚᱸ᱾ ᱦᱮᱸ, ᱵᱟᱹᱜᱤ ᱠᱚᱣᱟ ᱠᱚ, ᱟᱨᱦᱚᱸ ᱠᱚ ᱧᱟᱢ ᱠᱚᱣᱟ ᱠᱚ, ᱚᱱᱟ ᱫᱚ ᱪᱮᱫ ᱞᱮᱠᱟ ᱟᱫᱚ ᱚᱱᱠᱟ ᱫᱚ ᱟᱫᱚ ᱦᱩᱭᱩᱜ ᱡᱚᱲᱟ? ᱧᱮᱞ ᱢᱮ, ᱟᱞᱮᱭᱟᱜ ᱥᱚᱢᱟᱡᱽ ᱨᱮᱫᱚ ᱚᱱᱠᱟ ᱫᱚ ᱵᱟᱝ ᱠᱟᱱᱟ᱾ ᱡᱟᱢ ᱵᱟᱯᱞᱟᱭᱮᱱ, ᱟᱢ ᱫᱚ ᱵᱟᱢ ᱟᱯᱟᱱ ᱟᱹᱯᱤᱱ ᱫᱟᱲᱮᱭᱟᱜᱼᱟ᱾ ᱡᱟᱦᱟᱸ ᱛᱤᱱᱟᱹᱜ ᱵᱚᱨᱪᱚᱢ ᱵᱷᱩᱞ ᱵᱟᱹᱲᱤᱡ ᱚᱱᱟ ᱠᱚ ᱜᱟᱞᱢᱟᱨᱟᱣᱟ, ᱮᱱᱨᱮᱦᱚᱸ ᱵᱟᱢ ᱟᱯᱟᱱ ᱟᱹᱯᱤᱱ ᱫᱟᱲᱮᱭᱟᱜᱼᱟ᱾ ᱚᱱᱠᱟᱱᱟᱜ ᱵᱟᱯᱞᱟ᱾ ᱟᱯᱟᱱ ᱟᱹᱯᱤᱱ ᱨᱮᱦᱚᱸ ᱢᱟᱱᱮ ᱡᱟᱶᱟᱭ ᱦᱚᱸ ᱟᱢ ᱦᱚᱸ ᱟᱞᱚᱢ ᱧᱟᱢᱮᱭᱟ, ᱵᱟᱹᱦᱩ ᱦᱚᱸ ᱩᱱᱤ ᱦᱚᱸ ᱵᱟᱭ ᱧᱟᱢᱮᱭᱟ᱾ ᱦᱮᱸ᱾ ᱟᱯᱟᱱ ᱟᱹᱯᱤᱱ ᱵᱚᱨᱚᱝ ᱜᱮ ᱛᱟᱦᱮᱱ ᱢᱮ᱾ ᱦᱮᱸ, ᱵᱟᱝ? ᱚᱱᱟ ᱫᱚ ᱚᱱᱟ ᱠᱟᱱᱟ, ᱢᱟᱱᱮ ᱱᱟᱣᱟ ᱥᱚᱢᱟᱡᱽ ᱨᱮᱭᱟᱜ ᱫᱚ᱾ ᱟᱨ ᱧᱮᱞ ᱢᱮ, ᱧᱮᱞ ᱢᱮ ᱱᱟᱱᱟ, ᱟᱯᱮᱭᱟᱜ ᱫᱚ ᱧᱮᱞ ᱢᱮ, ᱩᱱᱟᱹᱜ ᱱᱤᱛᱚᱜ ᱵᱟᱯᱞᱟ ᱢᱤᱫ ᱦᱟᱯᱛᱟ ᱠᱷᱚᱱ ᱦᱚᱨᱟ ᱩᱱᱤ ᱫᱟᱹᱲ ᱠᱟᱛᱮ᱾ ᱦᱮᱸ? ᱦᱚᱞᱟᱭ ᱵᱟᱯᱞᱟ ᱠᱟᱫᱮ ᱠᱷᱟᱡ, ᱜᱟᱯᱟᱭ ᱫᱟᱹᱲ ᱠᱮᱫ ᱠᱷᱟᱡ ᱫᱚ ᱢᱤᱫ ᱦᱟᱯᱛᱟ ᱜᱮ ᱠᱚ ᱦᱚᱨᱟ ᱩᱱᱤ ᱟᱨᱦᱚᱸ ᱮᱴᱟᱜ ᱮ ᱟᱹᱜᱩ ᱠᱮᱫᱮᱭᱟ᱾ ᱮᱴᱟᱜ ᱮ ᱟᱹᱜᱩ ᱠᱮᱫᱮᱭᱟ᱾ ᱮᱴᱟᱜ ᱨᱮ ᱡᱟᱶᱟᱭ ᱩᱪᱟᱹᱲ ᱮᱱᱟ᱾ ᱛᱚᱵᱮ? ᱟᱫᱚ ᱱᱚᱝᱠᱟ ᱛᱮᱫᱚ ᱪᱮᱫ ᱢᱤᱫ ᱠᱩᱲᱤ ᱦᱚᱯᱚᱱ ᱥᱮ ᱢᱤᱫ ᱨᱮᱱ ᱦᱚᱲ ᱱᱚᱜᱼᱚ ᱱᱚᱝᱠᱟ ᱵᱚᱱ ᱟᱹᱜᱩ ᱠᱟᱠᱚᱣᱟ, ᱛᱚᱵᱮ ᱟᱢᱨᱮᱱ ᱵᱚᱭᱦᱟᱭ ᱛᱟᱦᱮᱱ ᱠᱷᱟᱡ ᱟᱨ ᱚᱱᱠᱟ ᱞᱮᱠᱷᱟᱡ ᱠᱚ, ᱛᱚᱵᱮ ᱪᱮᱫ ᱞᱮᱠᱟ ᱵᱚᱱ ᱵᱩᱡᱷᱟᱹᱣᱟ, ᱵᱟᱝ? ᱛᱚᱵᱮ? ᱚᱱᱟ ᱫᱚ ᱵᱟᱝ ᱫᱚᱠᱚ ᱜᱩᱱᱟᱹᱱᱚᱜ ᱛᱟᱵᱚᱱ, ᱵᱟᱝ ᱫᱚ ᱵᱟᱠᱚ ᱜᱩᱱᱟᱹᱱᱚᱜᱼᱟ᱾ ᱤᱧ ᱫᱚ ᱚᱱᱟ ᱨᱮᱜᱮ ᱵᱟᱝ, ᱤᱧ ᱫᱚ ᱟᱹᱲᱤᱥ ᱤᱧ ᱟᱹᱭᱠᱟᱹᱣᱟ, ᱢᱟᱱᱮ ᱟᱵᱚᱨᱮᱱ ᱦᱚᱲ ᱪᱮᱫᱟᱜ ᱠᱚ ᱱᱚᱝᱠᱟᱱ ᱠᱟᱱᱟ? ᱡᱮ ᱢᱤᱫ ᱦᱚᱲ ᱨᱮᱱ ᱵᱟᱹᱦᱩ ᱵᱤᱴᱤᱢ ᱚᱱᱠᱟᱢ ᱵᱟᱹᱲᱤᱡ ᱠᱟᱭᱟ, ᱟᱨᱦᱚᱸ ᱞᱟᱥ ᱨᱮᱫᱚᱢ ᱩᱰᱩᱠ ᱜᱮᱭᱟᱢ, ᱪᱤᱠᱟᱹᱭᱮᱭᱟᱢ, ᱵᱟᱞᱮ ᱠᱩᱥᱤᱜ ᱠᱟᱱᱟ, ᱵᱟᱞᱮ ᱪᱤᱠᱟᱹᱜ ᱠᱟᱱᱟ᱾ ᱟᱨ ᱞᱟᱦᱟ ᱫᱚ ᱪᱮᱫ ᱧᱮᱞ ᱛᱮᱵᱮᱱ ᱛᱟᱦᱮᱸᱭᱮᱱᱟ ᱛᱚᱵᱮ? ᱪᱮᱫ ᱧᱮᱞ ᱛᱮᱵᱮᱱ ᱠᱩᱥᱤᱭᱮᱱᱟ ᱛᱚᱵᱮ, ᱦᱮᱸ ᱥᱮ ᱵᱟᱝ? ᱛᱚᱵᱮ ᱟᱡ ᱴᱷᱟᱹᱠᱩᱨ ᱠᱷᱟᱹᱛᱤᱨ ᱛᱮᱜᱮ ᱟᱹᱞᱤᱧ ᱫᱚ ᱱᱚᱝᱠᱟ, ᱟᱨ ᱠᱷᱟᱡ ᱫᱚ ᱵᱟᱝ᱾ ᱞᱟᱦᱟ ᱛᱮ ᱩᱱᱟᱹᱜ ᱢᱚᱡᱽ ᱞᱤᱧ ᱜᱟᱞᱢᱟᱨᱟᱜ ᱠᱟᱱ ᱛᱟᱦᱮᱸᱫ᱾ ᱟᱨ ᱱᱤᱛᱚᱜ ᱫᱚ ᱛᱚᱵᱮ ᱟᱢ ᱫᱚ ᱚᱠᱟᱨᱮ ᱢᱮᱱᱟᱢᱟ? ᱥᱤᱠᱤᱢ ᱨᱮ? ᱥᱤᱠᱤᱢ ᱥᱮᱫ ᱨᱮ᱾ ᱛᱚᱵᱮ ᱠᱟᱹᱢᱤ ᱠᱟᱱᱟᱢ ᱥᱮ ᱪᱮᱫ? ᱠᱟᱹᱢᱤ ᱜᱚᱲᱚ, ᱤᱧ ᱚᱱᱠᱟ ᱮᱴᱟᱜ ᱡᱟᱹᱛ ᱴᱷᱮᱡ ᱤᱧ ᱚ, ᱟᱫᱚ ᱪᱮᱫ ᱠᱚ ᱢᱮᱱᱟ, ᱛᱚᱵᱮ ᱦᱟᱱᱦᱟᱨ ᱢᱮ ᱫᱚ ᱱᱤᱛᱚᱜ ᱫᱚ ᱛᱟᱞᱟᱥ ᱵᱟᱲᱟᱭᱮᱫ ᱢᱮ ᱜᱮᱭᱟᱭ? ᱦᱮᱸ, ᱛᱚᱞᱟᱥ ᱵᱟᱲᱟᱭᱮᱫᱤᱧ ᱠᱟᱱ ᱜᱮᱭᱟ ᱠᱚ ᱵᱚᱞᱮ᱾ ᱮᱱᱛᱮᱫ ᱩᱱᱠᱩ ᱚᱱᱟ ᱠᱚᱨᱮᱱ ᱮᱴᱟᱜ ᱮᱨᱟ ᱛᱟᱠᱚ ᱠᱚᱴᱷᱮᱡ ᱠᱚ ᱨᱚᱲᱟ, ᱵᱟᱹᱦᱩ ᱫᱚ ᱵᱟᱭ ᱯᱷᱳᱱ ᱵᱟᱲᱟᱭᱮᱫᱟ, ᱯᱷᱳᱱ ᱞᱮᱠᱷᱟᱡ ᱢᱮᱛᱟᱭ ᱯᱮ ᱦᱤᱡᱩᱜᱼᱟᱭ ᱵᱚᱞᱮ, ᱮᱜᱮᱨᱮᱭᱟ ᱵᱚᱞᱮ, ᱪᱤᱠᱟᱹᱭᱟ᱾ ᱵᱤᱱᱟᱹ ᱨᱩᱣᱟᱹᱜ ᱛᱮ ᱫᱟᱹᱲ ᱠᱮᱫᱟ, ᱵᱤᱱᱟᱹ ᱨᱩᱣᱟᱹᱜ ᱛᱮ ᱪᱟᱞᱟᱣ ᱠᱟᱱᱟ, ᱯᱟᱸᱡᱟ ᱞᱤᱧ ᱪᱟᱞᱟᱣ ᱞᱮᱱᱟ, ᱵᱟᱭ ᱦᱮᱡ ᱞᱮᱱᱟ, ᱱᱚᱝᱠᱟ᱾ ᱟᱪᱪᱷᱟ, ᱟᱢ ᱫᱚ ᱢᱮᱛᱟᱭ ᱯᱮ ᱯᱷᱳᱱ᱾ ᱛᱚ ᱟᱢ ᱫᱚ ᱵᱤᱱᱟᱹ ᱨᱩᱣᱟᱹᱜ ᱛᱮᱢ ᱦᱮᱡ ᱠᱟᱱᱟ ᱥᱮ ᱪᱮᱫ ᱞᱮᱠᱟ? ᱡᱷᱚᱜᱽᱲᱟ, ᱵᱤᱱᱟᱹ ᱨᱩᱣᱟᱹᱜ ᱛᱮᱫᱚ ᱪᱮᱫ, ᱟᱡᱷᱱᱟᱨᱤᱧ ᱯᱟᱞᱮ ᱞᱮ ᱡᱷᱚᱜᱽᱲᱟ ᱞᱮᱱᱟ᱾ ᱚ, ᱩᱱᱤ ᱠᱚᱢᱮᱥᱨᱤ ᱥᱮ ᱪᱤᱞᱤ ᱛᱟᱦᱮᱸ ᱠᱟᱱ ᱩᱱᱤ? ᱟᱫᱚ ᱦᱟᱱᱟ ᱨᱮ, ᱦᱮᱸ, ᱠᱚᱢᱮᱥᱨᱤ᱾ ᱟᱫᱚ ᱚᱱᱟᱜᱮ ᱢᱟᱱᱮ ᱤᱧ ᱵᱩᱡᱷᱟᱹᱣᱮᱫ ᱠᱟᱹᱱᱟᱹᱧ, ᱱᱤᱛ ᱛᱟᱹᱨᱤᱧ ᱵᱩᱡᱷᱟᱹᱣᱮᱫ ᱠᱟᱱᱟ᱾ ᱤᱧ ᱫᱚ ᱡᱟᱹᱱᱤᱡ ᱢᱮᱱᱟ, ᱤᱧ ᱫᱚ ᱡᱟᱹᱱᱤᱡ ᱤᱧ ᱜᱩᱱᱟᱹᱱᱚᱜ ᱠᱟᱱᱟ, ᱱᱤᱛ ᱦᱚᱸ ᱯᱟᱥᱮᱡ ᱢᱮᱱᱟᱢ ᱜᱮᱭᱟ᱾ ᱟᱫᱚ ᱱᱚᱝᱠᱟᱱᱟᱜ ᱦᱩᱭᱩᱜ ᱠᱟᱱ ᱫᱚ ᱤᱧ ᱫᱚ ᱵᱟᱹᱧ ᱵᱟᱲᱟᱭ ᱡᱚᱝ ᱠᱟᱱᱟ ᱥᱮ᱾ ᱵᱟᱝ ᱦᱩᱭ ᱞᱮᱱᱟ᱾ ᱱᱤᱛᱚᱜ ᱫᱚ ᱵᱚᱞᱮ ᱠᱚ ᱟᱹᱜᱩ ᱵᱤᱱᱟ? ᱦᱮᱸ, ᱤᱫᱤ ᱞᱤᱧᱟ ᱠᱚ᱾ ᱚᱠᱟ ᱨᱮᱞᱤᱧ ᱪᱟᱞᱟᱜ ᱠᱟᱱᱟ, ᱤᱭᱟᱹ ᱛᱟᱦᱮᱸᱫ ᱠᱚ ᱱᱟᱜ ᱟᱹᱜᱩ ᱠᱚ᱾ ᱟᱫᱚ ᱛᱚᱵᱮ ᱢᱤᱫᱴᱮᱡ ᱡᱟᱦᱟᱸ ᱠᱚ ᱦᱤᱡᱩᱜ ᱠᱟᱱᱟ, ᱟᱹᱞᱤᱧ ᱤᱫᱤ᱾ ᱦᱤᱡᱩᱜᱼᱟ ᱥᱮ ᱵᱟᱢ ᱦᱤᱡᱩᱜᱼᱟ? ᱵᱟᱹᱧ ᱪᱟᱞᱟᱜᱼᱟ᱾ ᱢᱟᱱᱮ ᱟᱨᱦᱚᱸᱢ ᱪᱟᱞᱟᱣ ᱞᱮᱱᱠᱷᱟᱱ ᱢᱟ ᱟᱨᱦᱚᱸ ᱚᱱᱮ ᱚᱱᱠᱟ ᱡᱷᱚᱜᱽᱲᱟ, ᱦᱮᱸ ᱥᱮ ᱵᱟᱝ? ᱦᱮᱸ, ᱵᱟᱠᱷᱟᱡ ᱫᱚ᱾ ᱵᱟᱨ ᱯᱮ ᱫᱤᱱ ᱢᱚᱡᱽ ᱢᱮ᱾ ᱟᱹᱞᱤᱧ ᱵᱟᱭ ᱤᱫᱤᱧ ᱠᱷᱟᱡ ᱵᱟᱹᱧ ᱪᱟᱞᱟᱜᱼᱟ᱾ ᱛᱚᱵᱮ ᱟᱹᱱᱤᱞ ᱫᱚ ᱵᱟᱭ ᱨᱚᱲ ᱵᱟᱲᱟᱭᱮᱫᱟ, ᱛᱚᱵᱮ ᱟᱢ ᱤᱫᱤ ᱢᱮ ᱨᱮᱭᱟᱜ ᱫᱚ? ᱩᱦᱩᱜ᱾ ᱛᱚᱵᱮ ᱩᱱᱤ ᱫᱚ ᱟᱢ ᱨᱮᱫᱚ ᱢᱚᱱ ᱫᱚ ᱵᱟᱹᱱᱩᱜ ᱛᱟᱭᱟ, ᱦᱟᱝ? ᱩᱱᱤ ᱢᱟ ᱚᱱᱮ ᱵᱟᱝ ᱥᱟᱶ ᱛᱟᱦᱮᱱᱟ᱾ ᱢᱚᱱ ᱡᱩᱫᱤ ᱛᱟᱦᱮᱸ ᱠᱚᱜ ᱛᱟᱭ ᱠᱷᱟᱡ ᱪᱮᱫ ᱫᱩᱠ ᱫᱚᱭ ᱧᱟᱢ ᱠᱮᱭᱟ? ᱛᱚᱵᱮ ᱚᱲᱟᱜ ᱨᱮᱱ ᱠᱚ ᱢᱮᱱᱮᱫ ᱠᱟᱱ ᱫᱚ, ᱱᱚᱣᱟ ᱢᱟ ᱟᱠᱚ ᱠᱚ ᱢᱮᱱᱫᱟ ᱡᱮᱞᱮᱠᱟ, ᱯᱟᱥᱮᱡ ᱜᱤᱫᱽᱨᱟᱹ ᱯᱟᱥᱮᱡ ᱞᱟᱜᱟᱣ ᱠᱚ ᱠᱟᱱ, ᱚᱱᱟ ᱤᱭᱟᱹᱛᱮ ᱯᱟᱥᱮᱡ ᱠᱚ ᱢᱮᱱᱮᱫ ᱠᱟᱱ᱾ ᱜᱤᱫᱽᱨᱟᱹ ᱞᱟᱜᱟᱣᱟᱢ ᱠᱟᱱᱟ, ᱜᱤᱫᱽᱨᱟᱹ ᱫᱚ ᱤᱧ ᱵᱟᱹᱧ ᱛᱟᱦᱮᱱ ᱠᱷᱟᱡ ᱜᱤᱫᱽᱨᱟᱹ ᱫᱚ ᱚᱠᱟ ᱠᱷᱚᱱᱮ ᱡᱟᱱᱟᱢ ᱠᱚᱜ ᱛᱮ ᱞᱟᱜᱟᱣᱟᱢ ᱠᱟᱱᱟ? ᱩᱱ ᱫᱤᱱ ᱫᱚ ᱜᱤᱫᱽᱨᱟᱹ ᱵᱟᱢ ᱫᱤᱥᱟᱹᱭᱮᱫᱮ ᱠᱟᱱ ᱛᱟᱦᱮᱱᱟ, ᱪᱮᱫ ᱮᱢ ᱠᱩᱞᱟᱹᱣ ᱞᱮᱫᱮᱭᱟ ᱱᱩᱭ ᱜᱤᱫᱽᱨᱟᱹ? ᱟᱹᱰᱤ ᱜᱟᱱ ᱠᱚ ᱠᱩᱞᱟᱹᱣ ᱞᱮᱫᱮᱭᱟ, ᱱᱮᱛᱟᱨ ᱦᱟᱨᱟ ᱴᱷᱤᱠᱮᱱ ᱠᱷᱟᱡ ᱠᱩᱞᱟᱹᱣ ᱴᱷᱤᱠ ᱠᱮᱫᱮ ᱠᱷᱟᱡ ᱜᱤᱫᱽᱨᱟᱹ ᱞᱟᱜᱟᱣᱟᱢ ᱠᱟᱱᱟ᱾ ᱩᱱ ᱫᱤᱱ ᱡᱩᱫᱤ ᱜᱤᱫᱽᱨᱟᱹ ᱞᱟᱜᱟᱣᱟᱢ ᱠᱟᱱᱟ, ᱩᱱ ᱫᱤᱱ ᱨᱮᱜᱮᱢ ᱫᱤᱥᱟᱹ ᱠᱤᱧᱟ᱾ ᱩᱱᱟᱹᱜ ᱠᱚᱥᱴᱚ ᱫᱚ ᱵᱟᱢ ᱮᱢ ᱠᱤᱧᱟ᱾ ᱤᱧᱟᱹᱜ ᱢᱮᱱ ᱫᱚ ᱱᱚᱣᱟ ᱠᱟᱱᱟ, ᱜᱤᱫᱽᱨᱟᱹ ᱨᱮᱭᱟᱜ ᱠᱟᱛᱷᱟ ᱩᱰᱩᱠ ᱠᱟᱱ ᱠᱷᱟᱡ ᱫᱚ ᱚᱠᱚᱭᱮ ᱵᱷᱩᱞᱟ, ᱩᱱᱤ ᱫᱚ ᱜᱤᱫᱽᱨᱟᱹ ᱫᱚ ᱪᱤᱠᱟᱛᱮ ᱯᱟᱲᱟᱣᱟ? ᱦᱮᱸ ᱥᱮ ᱵᱟᱝ? ᱦᱮᱸ, ᱵᱟᱠᱷᱟᱡ ᱤᱧ ᱢᱟ ᱟᱯᱮ ᱴᱷᱮᱡ ᱤᱧ ᱛᱟᱦᱮᱸ ᱠᱟᱱ, ᱟᱯᱮ ᱴᱷᱮᱡ ᱛᱟᱦᱮᱱ ᱨᱮ ᱚᱠᱟᱨᱮᱢ ᱠᱩᱞᱟᱹᱣ ᱫᱤᱧ ᱠᱟᱱ ᱛᱟᱦᱮᱱᱟ? ᱜᱤᱫᱽᱨᱟᱹ ᱫᱚ ᱪᱮᱫ ᱟᱢᱮᱢ ᱠᱤᱨᱤᱧᱟᱭ ᱠᱟᱱ ᱛᱟᱦᱮᱱᱟ ᱥᱮ ᱤᱧ ᱠᱤᱨᱤᱧᱟᱭ ᱠᱟᱱ ᱛᱟᱦᱮᱱᱟ? ᱟᱯᱮ ᱠᱩᱥᱤ ᱡᱩᱫᱤ ᱤᱱᱟᱹᱜ ᱟᱢ ᱤᱧ ᱠᱟᱱᱟ, ᱚᱱᱟ ᱤᱭᱟᱹᱛᱮ ᱤᱧ ᱫᱚ ᱜᱤᱫᱽᱨᱟᱹ, ᱤᱧ ᱫᱚ ᱩᱰᱩᱠ ᱪᱟᱞᱟᱣ ᱞᱮᱱᱠᱷᱟᱱ ᱫᱚ ᱚᱠᱚᱭᱟᱜ ᱢᱮᱫ ᱱᱟᱦᱟᱜ ᱧᱮᱞ ᱛᱤᱧ ᱛᱟᱦᱮᱱᱟ, ᱦᱮᱸ ᱥᱮ ᱵᱟᱝ? ᱤᱧ ᱢᱟ ᱱᱤᱛᱚᱜ ᱢᱟ ᱧᱮᱞᱮ, ᱱᱤᱛᱚᱜ ᱢᱟ ᱤᱧ ᱦᱚᱸᱯᱮ ᱵᱟᱹᱲᱤᱡ ᱠᱤᱫᱤᱧᱟ, ᱚᱱᱟ ᱤᱭᱟᱹᱛᱮ ᱤᱧ ᱫᱚ ᱜᱤᱫᱽᱨᱟᱹ ᱫᱚ ᱪᱮᱫᱟᱜ ᱤᱧ ᱮᱢᱟ ᱯᱮᱭᱟ, ᱦᱮᱸ ᱥᱮ ᱵᱟᱝ? ᱚᱠᱚᱭᱟᱜ ᱵᱷᱩᱞ ᱠᱟᱱᱛᱮ? ᱟᱯᱮ ᱜᱮᱪᱚᱝ ᱯᱮ ᱩᱰᱩᱠ ᱠᱟᱹᱫᱤᱧ, ᱟᱯᱮ ᱜᱮᱪᱚᱝ ᱯᱮ ᱞᱟᱜᱟᱭ ᱠᱟᱱ᱾ ᱜᱤᱫᱽᱨᱟᱹ ᱞᱟᱜᱟᱣᱟᱢ ᱠᱟᱱ ᱠᱷᱟᱡ ᱫᱚ ᱜᱤᱫᱽᱨᱟᱹ ᱠᱟᱹᱴᱤᱡ ᱠᱷᱚᱱᱮᱢ ᱫᱩᱞᱟᱹᱲ ᱠᱮᱭᱟ, ᱠᱟᱹᱴᱤᱡ᱾ ᱫᱤᱧ ᱠᱟᱱ᱾ ᱟᱞᱮᱨᱮᱱ ᱜᱤᱫᱽᱨᱟᱹ ᱠᱟᱱᱟᱭ ᱢᱮᱱᱛᱮ᱾ ᱦᱮᱸ? ᱜᱤᱫᱽᱨᱟᱹ ᱞᱟᱜᱟᱣ ᱠᱚ ᱠᱷᱟᱡ ᱫᱚ ᱠᱟᱹᱴᱤᱡ ᱠᱷᱚᱡ ᱠᱚ ᱫᱩᱞᱟᱹᱲ ᱠᱮᱭᱟ ᱡᱮ ᱟᱞᱮᱨᱮᱱ ᱜᱤᱫᱽᱨᱟᱹ ᱠᱟᱱᱟᱭ ᱢᱮᱱᱛᱮ᱾ ᱵᱟᱝ ᱞᱟᱜᱟᱣ ᱠᱚ ᱠᱟᱱᱟ, ᱪᱮᱫ ᱠᱚ ᱠᱤᱨᱤᱧ ᱞᱮᱫ ᱛᱟᱦᱮᱱᱟ? ᱢᱤᱫᱴᱮᱡ ᱜᱟᱱ ᱠᱚ ᱠᱤᱨᱤᱧ ᱠᱟᱫᱮᱭᱟ᱾ ᱟᱨᱦᱚᱸ ᱯᱚᱭᱥᱟ ᱢᱟ ᱠᱩᱞ ᱜᱮ ᱵᱟᱭ ᱠᱩᱞᱮᱫ ᱠᱟᱱ ᱛᱟᱦᱮᱸ ᱠᱟᱱᱟ, ᱦᱟᱝ? ᱢᱟᱛᱨᱚ ᱢᱤᱫ ᱫᱷᱟᱣ ᱜᱮ ᱠᱩᱞᱤᱧ ᱛᱟᱦᱮᱱᱟ, ᱛᱤᱱᱟᱹᱜ ᱵᱚᱱ 2000 ᱵᱚᱱ ᱛᱟᱦᱮᱱᱟ ᱱᱤᱛᱚᱜ᱾ ᱛᱟᱭᱱᱚᱢ ᱛᱮᱠᱚ ᱵᱟᱰᱟᱭ ᱠᱮᱫᱟ᱾ ᱤᱱᱟᱹ ᱠᱷᱚᱡ ᱠᱩᱞ ᱵᱟᱝ, ᱛᱟᱭᱚᱢ ᱛᱮᱫᱚ ᱯᱩᱨᱟ ᱰᱷᱤᱞᱟᱹᱣ᱾ ᱟᱫᱚ ᱚᱱᱟ ᱤᱭᱟᱹᱛᱮ ᱟᱢ ᱫᱚ ᱥᱟᱵᱚᱱ ᱠᱤᱪᱨᱤᱡ ᱥᱮ ᱯᱚᱭᱥᱟ ᱴᱟᱠᱟ ᱠᱚ ᱵᱟᱢ ᱧᱟᱢ ᱠᱷᱟᱡ ᱫᱚ ᱟᱢ ᱫᱚ ᱪᱮᱫ ᱞᱮᱠᱟᱛᱮᱢ ᱪᱟᱞᱟᱣ ᱵᱚᱱᱟ? ᱟᱨ ᱜᱤᱫᱽᱨᱟᱹ ᱫᱚ ᱪᱤᱠᱟᱛᱮᱢ ᱟᱹᱥᱩᱞ ᱤᱭᱟᱹᱭᱟᱢ, ᱡᱚᱛᱚᱱᱮᱭᱟᱢ, ᱦᱮᱸ ᱥᱮ ᱵᱟᱝ? ᱦᱟᱨᱟᱭᱮᱭᱟᱢ ᱛᱚᱵᱮ᱾ ᱦᱟᱨᱟᱭᱮᱭᱟᱢ, ᱦᱮᱸ᱾ ᱵᱤᱱᱟᱹ ᱥᱩᱱᱩᱢ ᱥᱟᱵᱚᱱ, ᱵᱤᱱᱟᱹ ᱥᱟᱯᱷᱟ ᱥᱟᱹᱯᱷᱤ ᱛᱮ ᱜᱤᱫᱽᱨᱟᱹᱭ ᱦᱟᱨᱟᱜ ᱠᱟᱱᱟ᱾ ᱟᱫᱚ ᱚᱱᱟ ᱜᱮ ᱢᱟᱱᱮ ᱵᱩᱡᱷᱟᱹᱣ ᱨᱮᱭᱟᱜ ᱡᱟᱹᱨᱩᱲ ᱢᱮᱱᱟᱜᱼᱟ᱾ ᱟᱫᱚ ᱵᱟᱵᱚᱱ ᱵᱩᱡᱷᱟᱹᱣᱮᱫ ᱠᱟᱱᱟ, ᱪᱮᱫᱟᱜ ᱵᱟᱝ? ᱤᱧ ᱫᱚ ᱱᱚᱣᱟ ᱜᱤᱧ ᱟᱹᱰᱤ ᱟᱸᱴ ᱨᱟᱸᱜᱟᱣ ᱤᱧ ᱟᱹᱭᱠᱟᱹᱣᱟ, ᱵᱟᱠᱚ ᱵᱩᱡᱷᱟᱹᱣ ᱠᱷᱟᱡ ᱜᱮ᱾ ᱢᱟᱱᱮ ᱛᱟᱦᱮᱸ ᱦᱚᱪᱚᱱᱟᱜ ᱜᱮ, ᱪᱮᱫ ᱞᱮᱠᱟ ᱦᱟᱸᱜ ᱮ ᱛᱟᱦᱮᱱ ᱠᱟᱱᱟ, ᱪᱮᱫ ᱞᱮᱠᱟ ᱠᱤᱱ ᱥᱚᱝᱥᱟᱨᱚᱜ ᱠᱟᱱᱟ᱾ ᱟᱫᱚ ᱵᱟᱝ ᱪᱤᱠᱟᱣ ᱠᱟᱱᱟ, ᱢᱟᱱᱮ ᱤᱧ ᱫᱚ ᱪᱮᱫ ᱤᱧ ᱢᱮᱛᱟᱢ ᱠᱟᱱᱟ, ᱟᱞᱮᱭᱟᱜ ᱨᱮᱭᱟᱜ ᱠᱷᱟᱡ ᱫᱚ ᱤᱧ ᱫᱚᱧ ᱞᱟᱹᱭ ᱫᱟᱲᱮ ᱠᱮᱢᱟ ᱡᱮ ᱦᱟᱝᱠᱟ ᱠᱟᱱᱟ, ᱱᱚᱝᱠᱟ ᱠᱟᱱᱟ᱾ ᱟᱫᱚ ᱤᱧ ᱟᱞᱮᱭᱟᱜ ᱨᱮᱱ ᱦᱚᱸ ᱵᱟᱝ ᱠᱟᱱᱟ, ᱟᱨ ᱵᱟᱝᱠᱷᱟᱡ ᱫᱚ ᱟᱞᱮᱭᱟᱜ ᱨᱮᱢ ᱞᱮᱱᱠᱷᱟᱡ, ᱟᱞᱮ ᱤᱥᱟᱹᱭ ᱥᱚᱢᱟᱡᱽ ᱨᱮᱢ ᱡᱟᱶᱟᱭ ᱞᱮᱱᱠᱷᱟᱡ ᱱᱚᱝᱠᱟ ᱫᱚ ᱵᱟᱝ ᱦᱩᱭ ᱠᱚᱜ ᱛᱟᱢᱟ᱾ ᱟᱫᱚ ᱦᱤᱱᱫᱩ ᱥᱚᱢᱟᱡᱽ ᱨᱮᱢ ᱡᱟᱶᱟᱭᱮᱱᱟ, ᱱᱤᱛᱚᱜ ᱫᱚᱠᱚ ᱩᱱᱠᱩ ᱫᱚ ᱠᱷᱮᱞᱳᱰ ᱵᱟᱲᱟ ᱠᱮᱫ ᱢᱮᱭᱟ ᱠᱚ ᱟᱨ ᱠᱚ ᱤᱭᱟᱹ ᱜᱚᱫ ᱠᱟᱜ ᱢᱮᱭᱟ, ᱠᱩᱞ ᱜᱚᱫ ᱠᱟᱜ ᱢᱮᱭᱟ ᱠᱚ᱾ ᱪᱟᱞᱟᱜ ᱢᱮ᱾ ᱚᱱᱟ ᱠᱷᱮᱞᱳᱰ ᱵᱟᱲᱟ ᱨᱮᱱᱟᱜ ᱫᱚ ᱟᱯᱱᱟᱨ ᱟᱛᱟ ᱦᱟᱛᱟᱲ ᱠᱟᱱᱟ ᱜᱮ᱾ ᱵᱩᱡᱷᱟᱹᱣ ᱚᱠᱚᱭ ᱨᱟᱜ ᱦᱚᱪᱚᱭᱮᱫᱮ ᱠᱟᱱ ᱛᱟᱦᱮᱱᱟᱢ ᱞᱟᱦᱟ, ᱩᱱᱤ ᱛᱟᱭᱱᱚᱢ ᱫᱚ ᱞᱟᱸᱫᱟᱭᱟ, ᱛᱟᱭᱱᱚᱢ ᱫᱚ ᱟᱢ ᱨᱟᱜ ᱦᱩᱭᱩᱜ ᱛᱟᱢᱟ᱾ ᱦᱟᱛᱟᱲ ᱠᱟᱱᱟ ᱜᱮ᱾ ᱚᱱᱟ ᱵᱟᱭ ᱵᱩᱡᱷᱟᱹᱣ ᱠᱮᱫ ᱠᱚᱫᱚ, ᱱᱤᱛᱚᱜ ᱢᱟ ᱠᱚᱲᱟ ᱪᱷᱟᱲ ᱜᱮ ᱵᱟᱝ ᱪᱟᱵᱟᱣ ᱟᱠᱟᱱ ᱛᱟᱭᱟ ᱨᱤᱡ ᱪᱤᱠᱤᱡ᱾ ᱚᱱᱟ ᱨᱤᱡ ᱪᱤᱠᱤᱡ ᱪᱟᱵᱟ ᱧᱚᱜ ᱞᱮᱱ ᱠᱷᱟᱱ ᱜᱮ, ᱦᱤᱡᱩᱜ ᱚᱲᱟᱜ ᱛᱮᱠᱤᱱ ᱦᱮᱡ ᱞᱮᱱ ᱜᱮ, ᱩᱱᱠᱤᱱ ᱦᱟᱞᱟᱛ ᱧᱮᱞ ᱢᱮ ᱪᱮᱫ ᱞᱮᱠᱟ ᱦᱟᱸᱜ ᱵᱩᱡᱷᱟᱹᱜ ᱠᱟᱱᱟ᱾ ᱱᱤᱛᱚᱜ ᱵᱟᱨᱦᱮ ᱡᱟᱭᱜᱟ ᱨᱮ ᱢᱮᱱᱟᱜ ᱠᱤᱱ ᱛᱮ ᱢᱟ ᱴᱷᱤᱠ ᱜᱮᱭᱟ, ᱩᱱᱤ ᱟᱭᱳ ᱦᱚᱸ ᱵᱟᱭ ᱵᱟᱲᱟᱭᱟ ᱡᱮ ᱟᱠᱚ ᱚᱲᱟᱜ ᱨᱮᱱᱟᱜ ᱠᱚᱥᱴᱚ ᱪᱮᱫ ᱞᱮᱠᱟᱱᱟ ᱢᱮᱱᱛᱮ, ᱟᱠᱚ ᱚᱲᱟᱜ ᱨᱮᱱ ᱦᱚᱲ ᱠᱚ ᱪᱮᱫ ᱞᱮᱠᱟᱱᱟ ᱢᱮᱱᱛᱮ ᱢᱟ ᱵᱟᱭ ᱵᱟᱲᱟᱭᱟ᱾ ᱦᱮᱡ ᱵᱟᱲᱟ ᱞᱮᱱ ᱜᱮ, ᱧᱮᱞᱟ ᱢᱤᱫ ᱪᱟᱸᱫᱳ ᱨᱮᱜᱮ ᱧᱮᱞᱚᱜ ᱠᱟᱱ ᱛᱟᱦᱮᱱᱟ᱾ ᱚᱱᱟ ᱜᱮᱪᱚᱝ ᱠᱚ ᱢᱮᱱ ᱠᱟᱣᱫᱟ, ᱞᱟᱦᱟ ᱫᱩᱞᱟᱹᱲ ᱫᱚ ᱛᱟᱭᱱᱚᱢ ᱫᱩᱞᱟᱹᱲ ᱞᱮᱠᱟᱱᱟᱜ ᱫᱚ ᱵᱟᱝ ᱠᱟᱱᱟ᱾ ᱟᱫᱚ ᱟᱢ ᱢᱟ ᱞᱟᱦᱟ ᱫᱩᱞᱟᱹᱲ ᱮᱢ ᱫᱤᱥᱟᱹᱭᱟ ᱦᱟᱸᱜ ᱥᱮ ᱧᱮᱞ ᱢᱮ ᱦᱟᱸᱜ᱾ ᱟᱫᱚ ᱮᱱᱛᱮ ᱟᱢᱮᱢ ᱚᱱᱠᱟ ᱦᱚᱪᱚ ᱟᱠᱟᱱ ᱞᱟᱹᱜᱤᱫ ᱫᱚ ᱟᱢ ᱫᱚ ᱪᱮᱫ? ᱦᱟᱹᱱᱤ ᱦᱟᱸᱜ ᱵᱩᱡᱷᱟᱹᱣᱟᱭ ᱦᱟᱸᱜ ᱡᱮ ᱱᱤᱛᱚᱜ ᱵᱟᱝ ᱞᱟᱜᱟᱣᱟᱭ ᱠᱟᱱᱟ ᱛᱚ, ᱟᱫᱚ ᱦᱟᱸᱜ ᱛᱟᱭᱚᱢ ᱛᱮ ᱦᱟᱸᱜ ᱵᱩᱡᱷᱟᱹᱣᱟᱭ᱾ ᱵᱩᱡᱷᱟᱹᱣ ᱦᱟᱸᱜ, ᱛᱟᱦᱮᱸ ᱦᱟᱛᱟᱲ ᱠᱟᱱᱟ, ᱚᱱᱟᱛᱮ ᱤᱧ ᱵᱟᱹᱧ ᱤᱭᱟᱹ ᱵᱟᱲᱟᱜᱼᱟ᱾ ᱠᱩᱲᱤ ᱜᱤᱫᱽᱨᱟᱹ ᱠᱟᱱ ᱛᱤᱧᱟᱹ, ᱡᱟᱶᱟᱭ ᱠᱤᱧᱟᱹᱧ ᱪᱮᱫ ᱵᱚᱞᱮ᱾ ᱠᱚᱲᱟ ᱜᱤᱫᱽᱨᱟᱹ ᱠᱷᱟᱡ ᱫᱚ ᱥᱚᱢᱯᱚᱛᱤ ᱮᱢᱟᱭ ᱡᱟᱹᱨᱩᱲ ᱦᱩᱭ ᱠᱚᱜ ᱛᱤᱧᱟᱹ᱾ ᱠᱩᱲᱤ ᱜᱤᱫᱽᱨᱟᱹ ᱠᱟᱱᱟᱭ, ᱟᱨ ᱤᱧ ᱪᱮᱫ ᱵᱚᱞᱮ, ᱟᱡ ᱛᱮ ᱡᱟᱶᱟᱭ ᱚᱲᱟᱜ ᱧᱮᱞ ᱡᱚᱝ ᱠᱩᱥᱤ ᱠᱟᱛᱮ ᱜᱤᱫᱽᱨᱟᱹᱣᱟᱜ ᱧᱮᱞ ᱛᱮᱢ ᱛᱟᱦᱮᱸ ᱞᱮᱱ ᱠᱷᱟᱡ, ᱩᱱᱤ ᱜᱤᱫᱽᱨᱟᱹ ᱜᱮ ᱦᱟᱸᱜ ᱞᱟᱥ ᱨᱮ ᱟᱹᱥᱩᱞ ᱢᱮᱭᱟ᱾ ᱡᱟᱦᱟᱸ ᱛᱤᱱᱟᱹᱜ ᱠᱩᱲᱤ ᱜᱤᱫᱽᱨᱟᱹ ᱨᱮᱦᱚᱸ ᱮᱱ ᱨᱮᱦᱚᱸ ᱠᱚ ᱟᱹᱥᱩᱞ ᱠᱚᱣᱟ᱾ ᱪᱮᱫᱟᱜ ᱡᱮ ᱟᱢᱮᱢ ᱤᱫᱤ ᱠᱟᱱᱟ, ᱛᱚ ᱩᱱᱤ ᱦᱚᱸ ᱵᱩᱡᱷᱟᱹᱣᱮᱫ ᱠᱟᱱᱟ, ᱤᱧ ᱵᱟᱵᱟ ᱵᱟᱹᱱᱩᱭᱟ, ᱤᱧ ᱜᱚᱜᱚ ᱢᱚᱛᱚᱡ ᱜᱮᱭᱟᱭ, ᱵᱩᱡᱷᱟᱹᱣᱟᱭ ᱵᱟᱝ? ᱪᱮᱫ ᱵᱟᱝ ᱪᱚ᱾ ᱟᱫᱚ ᱚᱱᱟᱛᱤᱧ ᱢᱮᱱᱫᱟ, ᱤᱱᱟᱹᱜ ᱠᱚᱥᱴᱚᱢ ᱥᱟᱦᱟᱣ ᱠᱮᱫᱟ, ᱤᱱᱟᱹᱜ ᱫᱩᱠᱮᱢ ᱥᱟᱦᱟᱣ ᱠᱮᱫᱟ, ᱤᱧ ᱦᱚᱸᱢ ᱞᱟᱹᱭ ᱢᱟᱢ ᱞᱟᱹᱭ ᱟᱹᱜᱩᱧ ᱠᱟᱱ ᱛᱟᱦᱮᱸ ᱜᱮ, ᱞᱟᱦᱟᱛᱮ ᱯᱷᱳᱱ ᱯᱷᱳᱱ ᱛᱮᱢ ᱞᱟᱹᱭ ᱢᱟᱢ ᱞᱟᱹᱭ ᱟᱹᱜᱩᱧ ᱠᱟᱱ ᱛᱟᱦᱮᱸ ᱜᱮ᱾ ᱢᱮᱱᱠᱷᱟᱱ ᱩᱰᱩᱠ ᱠᱟᱱ ᱠᱷᱟᱡ ᱜᱮ ᱵᱟᱹᱧ ᱞᱟᱹᱭ ᱠᱟᱜ ᱢᱮ ᱛᱟᱦᱮᱱᱟ᱾ ᱵᱟᱵᱟ, ᱚᱱᱟ ᱤᱭᱟᱹᱛᱮ ᱤᱧ ᱦᱚᱸ ᱴᱷᱤᱠ ᱫᱚ ᱵᱟᱹᱧ ᱵᱩᱡᱷᱟᱹᱣ ᱫᱟ, ᱪᱮᱫᱟᱜ ᱡᱮ ᱪᱮᱫᱟᱜ ᱠᱚ ᱚᱱᱠᱟᱱ ᱠᱟᱱᱟ ᱩᱱᱠᱩ ᱫᱚ᱾ ᱚᱱᱟ ᱫᱚ ᱴᱷᱤᱠᱟᱜ ᱫᱚ ᱵᱟᱠᱚ ᱠᱟᱹᱢᱤᱭᱮᱫᱟ ᱥᱮ ᱩᱱᱠᱩ᱾ ᱟᱠᱚᱨᱮᱱ ᱵᱟᱹᱦᱩ ᱵᱤᱴᱤ ᱦᱚᱸ ᱡᱩᱫᱤ ᱮᱴᱟᱜ ᱦᱚᱲ ᱠᱚ ᱚᱱᱠᱟ ᱞᱮᱠᱚ ᱠᱷᱟᱡ ᱫᱚ ᱟᱠᱚ ᱪᱮᱫ ᱞᱮᱠᱟ ᱠᱚ ᱵᱩᱡᱷᱟᱹᱣ ᱠᱮᱭᱟ? ᱚᱱᱠᱟ ᱜᱮ ᱱᱤᱡᱮᱨ ᱦᱚᱸ ᱟᱹᱭᱠᱟᱹᱜᱼᱟ᱾ ᱟᱯᱮ ᱦᱚᱸ ᱟᱠᱚᱨᱮᱱ ᱠᱩᱲᱤ ᱜᱤᱫᱽᱨᱟᱹ ᱦᱚᱸ ᱟᱡ ᱟᱡ ᱛᱮ ᱠᱚᱢ ᱢᱟ ᱢᱮᱱᱟᱜ ᱠᱚᱜᱮ, ᱢᱤᱫᱴᱟᱝ ᱵᱟᱝ ᱢᱤᱫᱴᱟᱝ ᱫᱚᱠᱚ ᱧᱮᱞ ᱜᱮᱭᱟ᱾ ᱦᱮᱸ? ᱟᱡ ᱟᱡ ᱛᱮ ᱠᱚᱢ ᱢᱮᱱᱟᱜ ᱠᱚᱜᱮᱭᱟ, ᱢᱤᱫᱴᱟᱝ ᱵᱟᱝ ᱢᱤᱫᱴᱟᱝ ᱫᱚᱠᱚ ᱧᱮᱞ ᱜᱮᱭᱟ᱾ ᱛᱚ ᱟᱸᱡᱚᱢ ᱠᱮᱫᱟ ᱵᱚᱱ, ᱦᱚᱸ ᱚᱱᱠᱟᱱ ᱥᱚᱢᱚᱥᱥᱟ ᱠᱟᱱᱟ, ᱦᱚᱸ ᱚᱱᱠᱟᱱ ᱜᱷᱚᱴᱚᱱᱟ ᱠᱟᱱᱟ᱾ ᱟᱫᱚ ᱤᱧ ᱱᱚᱣᱟ ᱠᱚ ᱠᱟᱛᱷᱟᱧ ᱨᱚᱲ ᱡᱩᱴᱤᱡ ᱠᱟᱱᱟ ᱡᱮ ᱡᱟᱦᱟᱸ ᱛᱤᱱᱟᱹᱜ ᱱᱤᱡᱮᱨᱮᱱ ᱵᱟᱝ ᱠᱟᱱ ᱨᱮᱦᱚᱸᱭ, ᱢᱟᱱᱮ ᱮᱱᱨᱮᱦᱚᱸ ᱮᱴᱟᱜ ᱦᱚᱲ ᱨᱮᱱ ᱠᱟᱱ ᱨᱮᱦᱚᱸᱭ, ᱢᱟᱱᱮ ᱱᱤᱡᱮᱨᱮᱱ ᱠᱟᱱᱟᱭ ᱢᱮᱱ ᱛᱮᱵᱚᱱ ᱢᱮᱱ ᱢᱟ ᱥᱮᱵᱚᱱ ᱵᱩᱡᱷᱟᱹᱣ ᱢᱟ᱾ ᱪᱮᱫᱟᱜ ᱮᱱᱛᱮᱫ ᱟᱵᱚ ᱠᱚᱨᱮᱱ ᱚᱱᱠᱟ ᱜᱮ ᱦᱩᱭ ᱞᱮᱱ ᱠᱷᱟᱡ ᱟᱵᱚ ᱦᱚᱸᱵᱚᱱ ᱨᱟᱸᱜᱟᱜ ᱜᱮᱭᱟ᱾ ᱢᱮᱱᱠᱷᱟᱱ ᱢᱤᱢᱤᱫ ᱦᱚᱲ ᱨᱮᱱ ᱦᱚᱯᱚᱱ ᱮᱨᱟ ᱚᱱᱮ ᱚᱱᱠᱟᱢ ᱵᱟᱹᱲᱤᱡ ᱜᱮᱭᱟ, ᱚᱱᱟ ᱫᱚ ᱤᱥᱤᱱ ᱵᱟᱝ ᱴᱷᱤᱠᱟ᱾ ᱢᱮᱱᱠᱷᱟᱱ ᱟᱵᱚ ᱟᱫᱚᱢ ᱟᱫᱚᱢ ᱤᱥᱟᱹᱭ ᱦᱚᱲ ᱠᱚᱦᱚᱸ ᱯᱟᱥᱮᱡ ᱱᱚᱝᱠᱟᱱᱟᱜ ᱪᱚᱞᱚᱱ ᱠᱚ ᱪᱚᱞᱚᱱᱮᱫ ᱠᱟᱱᱟ᱾ ᱢᱮᱱᱠᱷᱟᱱ ᱱᱤᱭᱟᱹᱜᱤᱧ ᱢᱮᱛᱟ ᱵᱚᱱ ᱠᱟᱱᱟ, ᱡᱮᱢᱚᱱ ᱱᱚᱝᱠᱟᱱᱟᱜ ᱫᱚ ᱟᱞᱚᱵᱚᱱ ᱪᱚᱞᱚᱱ ᱢᱟ᱾ ᱟᱨ ᱵᱟᱝᱠᱷᱟᱡ ᱫᱚ ᱦᱟᱸᱜ ᱧᱮᱞᱟᱵᱚᱱ, ᱢᱮᱱᱠᱷᱟᱱ ᱟᱵᱚᱣᱟᱜ ᱢᱟ ᱥᱟᱯᱷᱟ ᱥᱟᱹᱯᱷᱤ ᱵᱟᱭᱵᱮᱞ ᱨᱮ ᱚᱞ ᱠᱟᱱᱟ᱾ ᱟᱨ ᱵᱟᱭᱵᱮᱞ ᱨᱮ ᱚᱞ ᱠᱟᱛᱮ ᱡᱩᱫᱤ ᱱᱚᱝᱠᱟ ᱟᱵᱚ ᱵᱚᱱ ᱠᱟᱲᱜᱚ ᱞᱚᱴᱚᱢᱟ, ᱢᱮᱱᱠᱷᱟᱱ ᱮᱠᱪᱩᱭᱮᱞᱤ ᱤᱥᱚᱨ ᱵᱤᱨᱩᱫᱽ ᱨᱮᱵᱚᱱ ᱠᱟᱹᱭᱮᱫ ᱠᱟᱱᱟ᱾ ᱢᱮᱱᱠᱷᱟᱱ ᱱᱚᱝᱠᱟᱱᱟᱜ ᱫᱚ ᱛᱤᱥ ᱦᱚᱸ ᱤᱠᱟᱹ ᱫᱚ ᱵᱟᱵᱚᱱ ᱧᱟᱢᱟ᱾ ᱟᱨ ᱱᱚᱣᱟ ᱵᱷᱤᱰᱤᱭᱳ ᱫᱚ ᱠᱟᱱᱟ ᱩᱱᱠᱩ ᱥᱟᱨᱱᱟ ᱛᱟᱞᱟ ᱨᱮᱭᱟᱜ ᱵᱷᱤᱰᱤᱭᱳ ᱠᱟᱱᱟ, ᱢᱮᱱᱠᱷᱟᱱ ᱟᱵᱚ ᱤᱥᱟᱹᱭ ᱦᱚᱲᱤᱧ ᱵᱩᱡᱷᱟᱹᱣ ᱵᱚᱱ ᱠᱟᱱᱟ, ᱡᱟᱛᱮ ᱤᱥᱟᱹᱭ ᱦᱚᱲ ᱨᱮ ᱱᱚᱝᱠᱟᱱᱟᱜ ᱵᱟᱹᱜᱤ ᱫᱚ, ᱡᱮ ᱢᱤᱫ ᱦᱚᱲ ᱨᱮᱱ ᱵᱟᱹᱦᱩ ᱠᱩᱲᱤ ᱫᱚ ᱚᱱᱠᱟ ᱫᱚ ᱟᱞᱚ ᱠᱚ ᱵᱟᱹᱜᱤ ᱠᱚᱢᱟ, ᱚᱱᱟ ᱨᱮᱭᱟᱜ ᱤᱧ ᱪᱮᱦᱟᱣᱱᱟᱧ ᱫᱚᱦᱚᱭᱮᱫ ᱠᱟᱱᱟ᱾ ᱟᱢ ᱠᱷᱚᱱ ᱠᱟᱹᱴᱤᱡ ᱡᱩᱫᱤ ᱚᱱᱠᱟ ᱠᱚ ᱵᱟᱹᱜᱤ ᱞᱮᱠᱷᱟᱡ ᱥᱮ ᱵᱟᱹᱜᱤ ᱞᱮᱠᱚ ᱠᱷᱟᱡ, ᱛᱚᱵᱮ ᱟᱢ ᱪᱮᱫ ᱞᱮᱠᱟᱢ ᱵᱩᱡᱷᱟᱹᱣ ᱠᱮᱭᱟ? ᱟᱢ ᱦᱚᱪᱚᱝ ᱡᱤᱣᱤ ᱢᱮᱱᱟᱜ ᱛᱟᱢ, ᱚᱱᱮ ᱚᱱᱠᱟ ᱠᱟᱱ ᱜᱮᱭᱟ ᱱᱚᱣᱟ ᱠᱚ ᱡᱤᱱᱤᱥ ᱦᱚᱸ, ᱥᱮ ᱚᱱᱮ ᱚᱱᱠᱟ ᱠᱟᱱ ᱜᱮᱭᱟ ᱱᱚᱣᱟ ᱠᱚ ᱦᱚᱸ᱾ ᱟᱢ ᱠᱷᱚᱱ ᱠᱟᱹᱴᱤᱡ ᱛᱟᱠᱚ ᱡᱩᱫᱤ ᱚᱱᱠᱟ ᱠᱚ ᱚᱱᱠᱟ ᱞᱮᱠᱚ ᱠᱷᱟᱡ, ᱢᱮᱱᱠᱷᱟᱱ ᱟᱢ ᱪᱮᱫ ᱞᱮᱠᱟᱢ ᱵᱩᱡᱷᱟᱹᱣ ᱠᱮᱭᱟ? ᱚᱱᱟᱛᱮ ᱡᱤᱣᱤ ᱫᱚ ᱡᱚᱛᱚ ᱦᱚᱲᱟᱜ ᱜᱮ ᱥᱚᱢᱟᱱ ᱜᱮᱭᱟ, ᱪᱟᱦᱮ ᱠᱚᱲᱟ ᱜᱤᱫᱽᱨᱟᱹ ᱪᱟᱦᱮ ᱠᱩᱲᱤ ᱜᱤᱫᱽᱨᱟᱹ, ᱡᱚᱛᱚ ᱦᱚᱲ ᱜᱮ, ᱪᱟᱦᱮ ᱵᱟᱵᱟ ᱦᱚᱲ ᱪᱟᱦᱮ ᱟᱭᱳ ᱦᱚᱲ, ᱢᱮᱱᱠᱷᱟᱱ ᱡᱤᱣᱤ ᱫᱚ ᱡᱚᱛᱚ ᱦᱚᱲᱟᱜ ᱜᱮ ᱥᱚᱢᱟᱱ ᱜᱮᱭᱟ᱾ ᱟᱫᱚ ᱛᱮᱦᱮᱧᱟᱜ ᱵᱷᱤᱰᱤᱭᱳ ᱫᱚ ᱱᱮᱰᱮ ᱦᱟᱹᱵᱤᱡ ᱜᱮ ᱛᱟᱦᱮᱱ ᱠᱟᱱᱟ᱾ ᱮᱱᱛᱮᱫ ᱱᱚᱣᱟ ᱠᱚ ᱵᱟᱵᱚᱫ ᱨᱮ ᱯᱟᱥᱮᱡ ᱱᱤᱥᱪᱚᱭ ᱜᱮᱵᱚᱱ ᱵᱩᱡᱷᱟᱹᱣ ᱵᱷᱮᱜᱟᱨ ᱠᱮᱫ ᱤᱭᱟᱹᱛᱮ ᱟᱯᱮ ᱟᱹᱰᱤ ᱟᱸᱴᱤᱧ ᱥᱟᱨᱦᱟᱣ ᱯᱮ ᱠᱟᱱᱟ᱾ ᱤᱧᱟᱹᱜ ᱵᱷᱤᱰᱤᱭᱳ ᱫᱚ ᱱᱮᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾